ᱡᱚᱦᱟᱨ ᱜᱮ ᱜᱟᱛᱮ ᱠᱚ, ᱛᱮᱦᱮᱧ ᱫᱚ ᱤᱧ ᱛᱟᱨᱟᱯᱤᱴ ᱨᱮ ᱰᱨᱟᱭᱵᱷᱟᱨ ᱦᱤᱥᱟᱹᱵ ᱛᱮᱧ ᱦᱮᱡ ᱟᱠᱟᱱᱟ᱾ ᱤᱧ ᱨᱮᱱ ᱵᱚᱞᱮ ᱜᱟᱹᱰᱤ ᱢᱚᱡᱟᱭ᱾ ᱟᱫᱚ ᱛᱮᱦᱮᱧ ᱦᱳᱴᱮᱞ ᱪᱮᱫ ᱞᱮᱠᱟ ᱠᱚ ᱮᱢ ᱠᱟᱣᱫᱤᱧᱟ, ᱚᱱᱟᱜᱤᱧ ᱧᱮᱞ ᱦᱚᱪᱚᱭᱮᱫ ᱯᱮᱭᱟ᱾ ᱱᱤᱛᱚᱜ ᱫᱚᱯᱮ ᱧᱮᱞ ᱧᱟᱢ ᱮᱫᱟ ᱛᱤᱱ ᱛᱟᱞᱟ ᱪᱮᱛᱟᱱ ᱨᱮ ᱢᱤᱱᱟᱹᱧᱟ, ᱱᱚᱜᱼᱚᱭ ᱯᱮ ᱧᱮᱞ ᱮᱫᱟ᱾ ᱟᱨ ᱵᱷᱤᱛᱨᱤ ᱥᱮᱱᱟᱜ ᱥᱯᱮᱥ ᱪᱮᱫ ᱞᱮᱠᱟᱱᱟ, ᱚᱱᱟᱜᱤᱧ ᱧᱮᱞ ᱦᱚᱪᱚᱭᱮᱫ ᱯᱮᱭᱟ᱾ ᱱᱤᱭᱟᱹ ᱞᱟᱦᱟᱨᱮ ᱫᱤᱜᱷᱟᱧ ᱪᱟᱞᱟᱣ ᱞᱮᱱᱟ, 2000 ᱴᱟᱠᱟ ᱱᱟᱭᱤᱴ ᱚᱱᱠᱟ ᱟᱨᱠᱤ ᱨᱩᱢ ᱤᱧ ᱧᱮᱞ ᱦᱚᱪᱚ ᱯᱮᱭᱟ᱾ ᱱᱚᱣᱟ ᱫᱚ ᱦᱩᱭᱩᱜ ᱠᱟᱱᱟ 800 ᱴᱟᱠᱟ᱾ ᱛᱚ ᱥᱤᱝᱜᱮᱞ ᱵᱟᱞᱟ ᱨᱩᱢ ᱵᱟᱹᱱᱩᱜᱼᱟ, ᱥᱤᱝᱜᱮᱞ ᱵᱮᱰ ᱵᱟᱞᱟ ᱨᱩᱢ ᱵᱟᱹᱱᱩᱜᱼᱟ, ᱢᱟᱱᱮ ᱰᱚᱵᱚᱞ ᱵᱮᱰ ᱵᱟᱞᱟ ᱜᱮᱠᱚ ᱧᱟᱢ ᱠᱟᱱᱟ, ᱚᱱᱟᱜᱮ ᱚᱱᱟᱭ ᱮᱢ ᱠᱟᱫᱟ᱾ ᱟᱨ ᱞᱟᱦᱟ ᱥᱮᱫ ᱨᱮ ᱥᱟᱯᱲᱟᱜ ᱴᱮᱵᱤᱞ, ᱮᱥᱤ ᱢᱮᱱᱟᱜᱼᱟ, ᱵᱟᱨᱭᱟ ᱯᱷᱮᱱ ᱢᱮᱱᱟᱜᱼᱟ ᱠᱟᱹᱴᱤᱡ ᱠᱟᱹᱴᱤᱡ, ᱟᱨ ᱱᱚᱛᱮ ᱨᱮ ᱴᱤᱵᱷᱤ ᱢᱮᱱᱟᱜᱼᱟ᱾ ᱠᱤᱪᱷᱩ ᱠᱷᱚᱱ ᱞᱟᱦᱟ ᱨᱮᱜᱮ ᱱᱚᱸᱰᱮ ᱠᱷᱚᱱ ᱤᱧ ᱰᱟᱹᱵᱽᱨᱟᱹ ᱪᱟᱞᱟᱣ ᱮᱱᱟ, ᱵᱟᱛᱷᱨᱩᱢ ᱪᱮᱫ ᱞᱮᱠᱟ ᱢᱮᱱᱟᱜᱼᱟ ᱚᱱᱟ ᱵᱚᱱ ᱧᱮᱞ ᱠᱟᱜ ᱜᱮ᱾ ᱵᱟᱛᱷᱨᱩᱢ ᱱᱚᱜᱼᱚᱭ, ᱟᱨ ᱱᱮᱛᱟᱨ ᱠᱚ ᱮᱢ ᱠᱟᱜᱼᱟ ᱞᱚᱞᱚ ᱫᱟᱜ ᱥᱮ ᱨᱮᱭᱟᱲ ᱫᱟᱜ ᱛᱮ ᱰᱟᱹᱵᱽᱨᱟᱹᱜᱼᱟ, ᱚᱱᱟ ᱦᱤᱥᱟᱹᱵ ᱛᱮ ᱥᱟᱣᱟᱨ ᱢᱮᱱᱟᱜᱼᱟ, ᱱᱚᱛᱮ ᱨᱮ ᱢᱮᱱᱟᱜᱼᱟ ᱛᱤ ᱟᱹᱨᱩᱵᱟᱜ᱾ ᱛᱚ ᱵᱟᱛᱷᱨᱩᱢ ᱨᱮ ᱪᱮᱫ ᱞᱮᱠᱟᱱᱟᱜ ᱪᱮᱫ ᱠᱚ ᱛᱟᱦᱮᱱᱟ ᱚᱱᱟ ᱠᱚᱜᱮ ᱢᱮᱱᱟᱜᱼᱟ᱾ ᱡᱟᱦᱟᱱᱟᱜ ᱡᱩᱫᱤ ᱫᱚᱨᱠᱟᱨ ᱯᱟᱲᱟᱜ ᱠᱷᱟᱡ ᱱᱚᱸᱰᱮ ᱠᱷᱚᱱ ᱟᱢ ᱴᱮᱞᱤᱯᱷᱳᱱ ᱛᱮᱢ ᱞᱟᱹᱭ ᱫᱟᱲᱮᱭᱟᱜᱼᱟ᱾ ᱱᱚᱸᱰᱮ ᱢᱤᱫᱴᱮᱱ ᱴᱮᱞᱤᱯᱷᱳᱱ ᱠᱚ ᱫᱚᱦᱚ ᱟᱠᱟᱫᱟ, ᱟᱨ ᱱᱚᱸᱰᱮ ᱪᱮᱫ ᱮᱢ ᱠᱷᱚᱡᱚᱜᱼᱟ, ᱪᱮᱫ ᱮᱢ ᱡᱚᱢᱟ, ᱚᱱᱟ ᱦᱤᱥᱟᱹᱵ ᱛᱮ ᱱᱚᱸᱰᱮ ᱢᱮᱱᱩ᱾ ᱛᱚ ᱜᱟᱛᱮ᱾